ᱵᱟᱵᱟ, ᱟᱹᱰᱤ ᱵᱮᱥ ᱵᱮᱥᱟᱜ ᱠᱚ ᱤᱭᱟᱹ ᱠᱷᱟᱣᱟ ᱠᱮᱫ ᱢᱮᱭᱟ ᱛᱚ ᱵᱷᱟᱸᱰᱟᱱ ᱚᱲᱟᱜ ᱨᱮ᱾ ᱟᱹᱰᱤ ᱪᱮᱦᱨᱟ ᱠᱚ ᱵᱮᱱᱟᱣ ᱞᱮᱫᱼᱟ᱾ ᱟᱨ ᱤᱭᱟᱹ ᱡᱤᱞ ᱫᱚ? ᱡᱤᱞ ᱠᱟᱹᱥᱤ ᱡᱤᱞ ᱜᱮ᱾ ᱠᱟᱹᱥᱤ ᱡᱤᱞ? ᱦᱮᱸ᱾ ᱢᱚᱴᱚᱱ ᱫᱚ ᱵᱟᱝ? ᱵᱟᱝ᱾ ᱴᱷᱤᱠ ᱜᱮᱭᱟ, ᱱᱤᱛᱚᱜ ᱞᱤᱧ ᱧᱩ ᱩᱛᱟᱹᱨᱟ, ᱪᱮᱫ ᱞᱮᱠᱟ ᱵᱩᱡᱷᱟᱹᱜ ᱠᱟᱱᱟ ᱯᱮ? ᱢᱮᱱᱟ ᱠᱚ ᱱᱩᱠᱩ ᱚᱲᱟᱜ ᱮᱢ ᱥᱮᱱ ᱞᱮᱱᱠᱷᱟᱱ ᱫᱚ ᱛᱤᱱᱟᱹᱜ ᱪᱚ ᱱᱟᱜ ᱠᱚ ᱠᱟᱹᱢᱤ ᱦᱚᱪᱚᱣᱟ, ᱟᱭᱳ ᱦᱚᱸ ᱢᱤᱫ ᱞᱮᱛᱟᱲᱮ ᱠᱟᱹᱢᱤ ᱠᱟᱱᱟ ᱠᱚ᱾ ᱪᱮᱫ ᱭᱟ? ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 13 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ ᱛᱟᱵᱚᱱ, ᱟᱨ ᱴᱟᱭᱤᱢ ᱥᱟᱰᱮᱭᱮᱱᱟ 6ᱴᱟ 45᱾ ᱟᱨ ᱤᱧ ᱦᱚᱸ ᱛᱮᱦᱮᱧ ᱥᱮᱛᱟᱜ ᱥᱮᱛᱟᱜ ᱵᱷᱤᱰᱤᱭᱳ ᱵᱮᱱᱟᱣ ᱤᱧ ᱮᱛᱚᱦᱚᱵ ᱩᱛᱟᱹᱨ ᱠᱮᱜᱼᱟ ᱛᱟᱵᱚᱱ᱾ ᱟᱨ ᱱᱤᱛᱚᱜ ᱫᱚ ᱱᱟᱦᱟᱜ ᱟᱨᱦᱚᱸ ᱜᱚᱰᱟ ᱥᱮᱫ ᱤᱧ ᱥᱮᱱᱚᱜᱼᱟ, ᱚᱰᱚᱠᱚᱜ ᱪᱮᱛᱟᱱ ᱨᱮ ᱱᱟᱦᱟᱜ ᱢᱤᱱᱟᱹᱧᱟ᱾ ᱟᱨ ᱱᱤᱛᱚᱜ ᱱᱟᱦᱟᱜ ᱠᱟᱹᱴᱤᱡ ᱱᱟᱥᱛᱟ ᱠᱚ, ᱱᱟᱥᱛᱟ ᱫᱚ ᱵᱟᱝᱟ, ᱡᱩᱥ ᱠᱟᱹᱴᱤᱡ ᱧᱩ ᱧᱚᱜᱟ ᱛᱟᱵᱚᱱ᱾ ᱟᱫᱚ ᱪᱮᱫ ᱡᱩᱥ ᱤᱧ ᱧᱩᱭᱟ, ᱵᱷᱤᱰᱤᱭᱳ ᱨᱮᱱᱟᱜ ᱡᱚᱲᱟᱣ ᱛᱟᱦᱮᱱ ᱯᱮ, ᱠᱟᱹᱴᱤᱡ ᱟᱯᱮ ᱦᱚᱸᱧ ᱩᱫᱩᱜ ᱥᱚᱫᱚᱨ ᱧᱚᱜ ᱟᱯᱮᱭᱟ᱾ ᱟᱨ ᱱᱚᱣᱟ ᱫᱚ ᱱᱟᱦᱟᱜ ᱛᱟᱵᱚᱱ ᱜᱟᱡᱚᱨ ᱠᱟᱱᱟ, ᱟᱨ ᱯᱨᱚᱛᱷᱚᱢ ᱨᱮ ᱱᱚᱣᱟ ᱜᱟᱡᱚᱨ ᱜᱮ ᱱᱟᱦᱟᱜ ᱜᱮᱫ ᱦᱩᱭᱩᱜᱼᱟ᱾ ᱟᱨ ᱱᱚᱣᱟ ᱫᱚ ᱱᱟᱦᱟᱜ ᱠᱷᱤᱡᱩᱨ ᱠᱟᱱᱟ ᱛᱟᱵᱚᱱ, ᱟᱨ ᱱᱚᱣᱟ ᱱᱟᱦᱟᱜ ᱡᱩᱥ ᱨᱮ ᱞᱟᱜᱟᱣ ᱦᱩᱭᱩᱜᱼᱟ ᱱᱤᱛᱚᱜ᱾ ᱟᱨ ᱱᱤᱛᱚᱜ ᱫᱚ ᱱᱟᱦᱟᱜ ᱛᱟᱵᱚᱱ ᱱᱚᱣᱟᱧ ᱢᱮᱥᱟᱭᱟ, ᱱᱚᱣᱟ ᱫᱚ ᱱᱟᱦᱟᱜ ᱦᱩᱭᱩᱜ ᱠᱟᱱᱟ ᱠᱟᱡᱩ ᱠᱟᱱᱟ᱾ ᱟᱨ ᱱᱚᱣᱟ ᱫᱚ ᱱᱟᱦᱟᱜ ᱛᱟᱵᱚᱱ ᱦᱩᱭᱩᱜ ᱠᱟᱱᱟ ᱵᱟᱫᱟᱢ ᱠᱚ ᱢᱮᱱᱟ, ᱟᱫᱚ ᱪᱮᱫ ᱵᱟᱫᱟᱢ ᱠᱟᱱᱟ ᱤᱧ ᱦᱚᱸ ᱵᱟᱹᱧ ᱵᱟᱰᱟᱭᱟ ᱛᱟᱵᱚᱱ, ᱛᱚ ᱡᱚᱢᱮᱜ ᱟᱹᱧ, ᱢᱮᱱᱟ ᱠᱚ ᱱᱚᱣᱟᱢ ᱡᱚᱢ ᱞᱮᱠᱷᱟᱱ ᱦᱚᱲᱢᱚ ᱨᱮ ᱫᱟᱲᱮ ᱰᱷᱮᱨᱚᱜᱼᱟ᱾ ᱟᱫᱚ ᱱᱚᱜᱼᱚᱭ ᱛᱟᱵᱚᱱ ᱱᱟᱦᱟᱜ ᱱᱤᱛᱚᱜ ᱫᱚ ᱵᱟᱫᱟᱢ ᱢᱮᱥᱟᱭᱮᱜᱼᱟ, ᱱᱚᱣᱟ ᱵᱟᱫᱟᱢ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱛᱟᱵᱚᱱ ᱱᱚᱣᱟ ᱚᱝᱜᱩᱨ ᱠᱟᱱᱟ, ᱚᱝᱜᱩᱨ ᱫᱚ ᱵᱟᱝᱟ, ᱪᱮᱫ ᱠᱚ ᱢᱮᱱᱟ, ᱠᱤᱥᱢᱤᱥ, ᱧᱩᱛᱩᱢ ᱦᱤᱲᱤᱧᱮᱜᱼᱟ ᱛᱟᱵᱚᱱ, ᱵᱮᱵᱩᱞᱩᱜ ᱠᱟᱹᱱᱟᱹᱧ᱾ ᱟᱨ ᱱᱤᱛᱚᱜ ᱫᱚ ᱱᱟᱦᱟᱜ ᱪᱷᱳᱞᱟ ᱠᱟᱱᱟ ᱛᱟᱵᱚᱱ, ᱱᱚᱣᱟ ᱫᱚ ᱵᱮᱨᱮᱞ ᱪᱷᱳᱞᱟ, ᱵᱮᱨᱮᱞ ᱪᱷᱳᱞᱟ ᱦᱚᱸ ᱢᱤᱫ ᱪᱩᱯᱩᱫ ᱱᱟᱦᱟᱜ ᱢᱮᱥᱟᱜ ᱠᱟᱱᱟ ᱛᱟᱵᱚᱱ ᱱᱤᱛᱚᱜ᱾ ᱟᱨ ᱱᱤᱛᱚᱜ ᱫᱚ ᱱᱟᱦᱟᱜ ᱱᱚᱣᱟ ᱫᱚ ᱥᱮᱣ ᱠᱟᱱᱟ, ᱥᱮᱣ ᱫᱚ ᱱᱟᱦᱟᱜ ᱢᱤᱫᱴᱟᱜ ᱜᱤᱧ ᱢᱮᱥᱟᱭᱮᱫᱼᱟ ᱛᱟᱵᱚᱱ᱾ ᱟᱨ ᱱᱤᱛᱚᱜ ᱫᱚ ᱱᱟᱦᱟᱜ ᱛᱟᱵᱚᱱ ᱧᱮᱞᱮ ᱨᱟᱥᱟᱧ ᱞᱟᱜᱟᱣᱟ᱾ ᱟᱨ ᱡᱟᱦᱟᱸ ᱛᱤᱱᱟᱹᱜ ᱱᱚᱣᱟ ᱡᱚᱛᱚ ᱢᱮᱱᱟᱜᱼᱟ, ᱱᱚᱣᱟ ᱡᱚᱛᱚ ᱫᱚ ᱱᱟᱦᱟᱜ ᱵᱟᱹᱧ ᱞᱟᱜᱟᱣᱟ ᱛᱟᱵᱚᱱ, 2 ᱪᱟᱢᱚᱪ ᱜᱟᱱ ᱱᱟᱦᱟᱜ ᱤᱧ ᱞᱟᱜᱟᱣᱟ ᱱᱟᱦᱟᱜ᱾ ᱟᱨ ᱞᱟᱥᱴ ᱨᱮᱫᱚ ᱛᱟᱵᱚᱱ ᱱᱟᱦᱟᱜ ᱱᱚᱣᱟ ᱠᱟᱭᱨᱟ ᱱᱟᱦᱟᱜ ᱤᱧ ᱢᱮᱥᱟᱭᱟ, ᱢᱮᱱᱫᱚ ᱱᱟᱦᱟᱜ ᱢᱤᱫᱴᱟᱜ ᱜᱮ ᱛᱟᱵᱚᱱ ᱤᱧ ᱢᱮᱥᱟᱭᱟ, ᱡᱟᱹᱥᱛᱤ ᱠᱚᱫᱚ ᱵᱟᱝᱟ᱾ ᱟᱨ ᱱᱚᱣᱟ ᱢᱮᱥᱟ ᱠᱟᱛᱮ ᱱᱟᱦᱟᱜ ᱪᱮᱫ ᱞᱮᱠᱟ ᱡᱩᱥ ᱵᱮᱱᱟᱜ ᱠᱟᱱᱟ ᱛᱟᱵᱚᱱ ᱱᱟᱦᱟᱜ, ᱛᱟᱺᱜᱤ ᱛᱟᱲᱟᱜ ᱨᱮ ᱛᱟᱦᱮᱱ ᱯᱮ᱾ ᱟᱨ ᱡᱚᱛᱚᱣᱟᱜ ᱞᱟᱜᱟᱣ ᱪᱟᱵᱟ ᱦᱩᱭᱱᱟ, ᱱᱚᱜᱼᱚᱭ ᱱᱚᱝᱠᱟ ᱛᱟᱵᱚᱱ᱾ ᱠᱷᱟᱹᱞᱤ ᱱᱤᱛᱚᱜ ᱱᱟᱦᱟᱜ ᱞᱟᱥᱴ ᱨᱤᱧ ᱞᱟᱜᱟᱣ ᱧᱚᱜᱟ ᱫᱟᱜ ᱠᱟᱹᱴᱤᱡ᱾ ᱱᱚᱜᱼᱚ ᱱᱚᱝᱠᱟ ᱫᱟᱜ ᱠᱚᱢ ᱫᱷᱟᱨᱟᱧ ᱞᱟᱜᱟᱣ ᱧᱚᱜ ᱠᱮᱫᱟ ᱛᱟᱵᱚᱱ ᱱᱟᱦᱟᱜ, ᱟᱨ ᱱᱤᱛᱚᱜ ᱱᱟᱦᱟᱜ ᱤᱧ ᱜᱩᱸᱰᱟᱹᱭᱟ᱾ ᱱᱤᱛᱚᱜ ᱫᱚ ᱱᱟᱦᱟᱜ ᱜᱩᱸᱰᱟᱹ ᱦᱩᱭᱩᱜᱼᱟ, ᱜᱨᱟᱭᱱᱰᱟᱨ ᱦᱩᱭᱩᱜᱼᱟ ᱱᱟᱦᱟᱜ ᱛᱟᱵᱚᱱ᱾ ᱱᱚᱜᱼᱚᱭ ᱱᱟ ᱥᱴᱤᱞ ᱜᱞᱟᱥ ᱨᱮᱜᱮ ᱫᱩᱞ ᱦᱩᱭᱩᱜᱼᱟ᱾ ᱦᱮᱸ ᱵᱟ, ᱚᱠᱟᱭᱮᱱᱟᱢ? ᱦᱮᱸ? ᱪᱮᱫ ᱮᱢ ᱪᱮᱠᱟᱭᱮᱫᱼᱟ? ᱟᱢ ᱵᱟᱠᱷᱨᱟ ᱦᱚᱸ ᱡᱩᱥ ᱤᱧ ᱵᱮᱱᱟᱣ ᱧᱚᱜ ᱠᱟᱜᱼᱟ᱾ ᱧᱩ ᱧᱚᱜ ᱟᱢ ᱪᱮ ᱵᱟᱝ? ᱦᱮᱸ, ᱧᱩ ᱧᱚᱜ᱾ ᱦᱳᱭ, ᱧᱩ ᱧᱚᱜ ᱢᱮ, ᱠᱟᱹᱴᱤᱡ ᱛᱟᱠᱚᱛ ᱰᱷᱮᱨᱚᱜᱼᱟ, ᱫᱟᱲᱮ ᱰᱷᱮᱨᱚᱜ ᱠᱚ ᱢᱮᱱᱟ᱾ ᱦᱳᱭ᱾ ᱦᱳᱭ, ᱟᱫᱚ ᱟᱢ ᱵᱟᱠᱷᱨᱟ ᱢᱤᱫ ᱜᱞᱟᱥ, ᱤᱧ ᱵᱟᱠᱷᱨᱟ ᱢᱤᱫ ᱜᱞᱟᱥ᱾ ᱦᱳᱭ᱾ ᱟᱨ ᱟᱭᱳ ᱚᱠᱟᱭᱮᱱᱟ? ᱩᱱᱤ ᱢᱟᱛᱠᱚᱢ ᱦᱟᱞᱟᱝ ᱪᱟᱞᱟᱣ ᱟᱠᱟᱱᱟ᱾ ᱢᱟᱛᱠᱚᱢ ᱦᱟᱞᱟᱝ ᱧᱩᱨᱩᱜ ᱠᱟᱱ ᱜᱮᱭᱟ ᱱᱤᱛᱚᱜ? ᱧᱩᱨᱩᱜ ᱠᱟᱱᱟ, ᱚᱱᱠᱟᱛᱮ ᱢᱤᱫ ᱯᱷᱟᱹᱛᱤᱭᱟᱹᱜ ᱠᱟᱱᱟ᱾ ᱢᱤᱫ ᱯᱷᱟᱹᱛᱤᱭᱟᱹᱜ ᱠᱟᱱᱟ, ᱱᱤᱛᱚᱜ ᱠᱚᱢ ᱧᱚᱜ ᱠᱟᱱᱟ᱾ ᱠᱚᱢ ᱤᱫᱤᱜ ᱠᱟᱱᱟ ᱱᱤᱛᱚᱝ ᱫᱚ᱾ ᱦᱳᱭ ᱛᱚ᱾ ᱟᱨ ᱟᱢ ᱫᱚ ᱟᱢᱟᱜ ᱯᱨᱳᱜᱨᱟᱢ ᱛᱟᱦᱮᱸ ᱚᱠᱟ ᱥᱮᱫ? ᱚᱠᱟ ᱥᱮᱫ ᱦᱚᱸ ᱵᱟᱝ᱾ ᱚᱲᱟᱜ ᱨᱮᱜᱮ? ᱚᱲᱟᱜ ᱨᱮ ᱛᱟᱦᱮᱱ ᱦᱩᱭᱩᱜᱼᱟ᱾ ᱦᱳᱭ, ᱟᱨ ᱡᱩᱥ ᱠᱚ ᱧᱩ ᱵᱟᱲᱟ ᱠᱟᱛᱮᱫ ᱜᱤᱛᱤᱡ ᱛᱷᱤᱨ ᱠᱚᱜ ᱢᱮ ᱛᱮᱦᱮᱧ ᱫᱚ᱾ ᱦᱳᱭ, ᱦᱳᱭ᱾ ᱠᱟᱹᱢᱤ ᱠᱚ ᱵᱟᱹᱪᱩᱜ ᱠᱷᱟᱱ ᱫᱚ᱾ ᱦᱳᱭ᱾ ᱦᱳᱭ᱾ ᱟᱨ ᱯᱩᱨᱟᱹᱢ ᱴᱷᱤᱠ ᱜᱮᱭᱟ ᱛᱚ ᱵᱟᱝ? ᱴᱷᱤᱠ ᱜᱮᱭᱟ᱾ ᱟᱨ ᱢᱟᱢᱟ ᱚᱲᱟᱜ ᱵᱟᱢ ᱤᱫᱤ ᱞᱤᱫᱤᱧᱟ? ᱦᱮᱸ᱾ ᱩᱱ ᱡᱚᱠᱷᱚᱱ ᱩᱱᱠᱩ ᱠᱚ ᱢᱮᱱ ᱵᱟᱲᱟ ᱠᱮᱫ ᱜᱮᱭᱟ, ᱟᱫᱚ ᱟᱢ ᱵᱟᱢ ᱛᱟᱦᱮᱸ ᱜᱚᱫ ᱞᱮᱱᱟ ᱛᱚ᱾ ᱵᱟᱢ ᱤᱫᱤ ᱞᱤᱫᱤᱧᱟ᱾ ᱢᱮᱱᱮᱫ, "ᱤᱧᱟᱹᱜ ᱢᱟᱢᱟ ᱚᱲᱟᱜ ᱠᱟᱱᱟ, ᱤᱧ ᱜᱤᱧ ᱥᱮᱱᱚᱜ" ᱢᱮᱱᱮᱫᱼᱟ᱾ ᱦᱳᱭ, ᱟᱫᱚ᱾ ᱦᱳᱭ, ᱟᱫᱚ ᱥᱩᱨ ᱜᱮᱭᱟ ᱛᱟᱵᱚᱱ᱾ ᱦᱳᱭ᱾ ᱱᱚᱰᱮ ᱵᱟᱵᱟ ᱟᱭᱳ ᱛᱟᱹᱠᱤᱱ ᱠᱤᱱ ᱥᱮᱱ ᱞᱮᱱᱟ᱾ ᱟᱨ ᱪᱮᱫ ᱠᱚ, ᱡᱤᱞ ᱠᱚ, ᱪᱮᱫ ᱠᱚ? ᱦᱳᱭ, ᱡᱤᱞ ᱠᱚ, ᱫᱟᱹᱞ ᱠᱚ, ᱯᱟᱯᱚᱲ ᱠᱚ᱾ ᱯᱟᱯᱚᱲ ᱠᱚ? ᱦᱳᱭ᱾ ᱵᱟᱵᱟ, ᱟᱹᱰᱤ ᱵᱮᱥ ᱵᱮᱥᱟᱜ ᱠᱚ ᱠᱷᱟᱣᱟ ᱠᱮᱫ ᱢᱮᱭᱟ ᱛᱚ ᱢᱟᱢᱟ ᱚᱲᱟᱜ ᱨᱮ᱾ ᱟᱹᱰᱤ ᱪᱮᱦᱨᱟ ᱠᱚ ᱵᱮᱱᱟᱣ ᱞᱮᱫᱼᱟ᱾ ᱟᱨ ᱡᱤᱞ ᱫᱚ? ᱡᱤᱞ ᱠᱟᱹᱥᱤ ᱡᱤᱞ ᱜᱮ᱾ ᱠᱟᱹᱥᱤ ᱡᱤᱞ? ᱦᱮᱸ᱾ ᱢᱚᱴᱚᱱ ᱫᱚ ᱵᱟᱝ? ᱵᱟᱝ᱾ ᱢᱚᱴᱚᱱ ᱫᱚ ᱵᱟᱝ? ᱚᱱᱟ ᱠᱚ ᱢᱮᱥᱟ ᱠᱟᱛᱮ ᱜᱮ᱾ ᱦᱳᱭ, ᱵᱟᱝ ᱢᱚᱡᱟ ᱧᱚᱜ ᱠᱮᱫ ᱢᱮᱭᱟ᱾ ᱦᱮᱸ᱾ ᱤᱧ ᱦᱚᱸ ᱵᱟᱵᱟ ᱠᱟᱛᱮᱫ ᱤᱧ ᱢᱚᱡᱟᱭᱮᱫ ᱢᱮᱭᱟ᱾ ᱦᱳᱭ, ᱢᱟ ᱛᱚᱵᱮ, ᱡᱩᱥ ᱯᱩᱨᱟᱹᱧ ᱵᱮᱱᱟᱣ ᱠᱮᱜᱼᱟ᱾ ᱧᱩ ᱧᱚᱜᱟᱞᱟᱝ ᱱᱤᱛᱚᱜ ᱫᱚ᱾ ᱦᱳᱭ, ᱦᱳᱭ᱾ ᱦᱮᱸ᱾ ᱟᱨ ᱱᱚᱣᱟ ᱫᱚ ᱱᱟᱦᱟᱜ ᱛᱟᱵᱚᱱ ᱤᱧᱤᱧ ᱧᱩᱭᱟ, ᱟᱨ ᱱᱚᱣᱟ ᱫᱚ ᱱᱟᱦᱟᱜ ᱟᱨ ᱢᱤᱫ ᱜᱤᱞᱟᱹᱥ ᱦᱩᱭᱩᱜᱼᱟ ᱛᱟᱵᱚᱱ, ᱱᱚᱣᱟ ᱫᱚ ᱱᱟᱦᱟᱜ ᱵᱟᱵᱟᱭ ᱧᱩᱭᱟ᱾ ᱦᱮᱸ ᱵᱟ? ᱦᱮᱸ᱾ ᱟᱨ ᱢᱤᱫᱴᱟᱝ ᱜᱤᱞᱟᱹᱥ ᱟᱹᱜᱩᱭ ᱢᱮ ᱛᱚᱵᱮ᱾ ᱟᱨ ᱱᱤᱛᱚᱜ ᱫᱚ ᱱᱟᱦᱟᱜ ᱵᱟᱵᱟ ᱵᱟᱠᱷᱨᱟ ᱡᱩᱥ ᱫᱩᱞ ᱦᱩᱭᱩᱜ ᱠᱟᱱᱟ ᱱᱚᱣᱟ ᱜᱤᱞᱟᱹᱥ ᱨᱮ᱾ ᱮ ᱵᱟ, ᱟᱢ ᱫᱚᱢ ᱠᱚᱢ ᱧᱚᱜ ᱮᱱᱟ ᱪᱮ? ᱦᱚᱸ᱾ ᱪᱚᱲᱟᱜᱼᱟ᱾ ᱪᱚᱲᱟᱜᱼᱟ᱾ ᱦᱚᱸ᱾ ᱢᱟ ᱥᱟᱵ ᱢᱮ᱾ ᱟᱨ ᱱᱤᱛᱚᱜ ᱫᱚ ᱢᱟ ᱪᱮᱥ ᱧᱚᱜᱟ᱾ ᱦᱳᱭ, ᱦᱳᱭ᱾ ᱯᱟᱹᱨᱣᱟᱹ ᱡᱟᱦᱟᱸ ᱞᱮᱠᱟ ᱠᱚ ᱪᱮᱥᱟ, ᱚᱱᱠᱟ ᱞᱤᱧ ᱪᱮᱥ ᱧᱚᱜᱟ ᱵᱟᱵᱟ ᱥᱟᱞᱟᱜ ᱫᱚ᱾ ᱢᱟ ᱵᱟ᱾ ᱛᱚᱜ ᱧᱚᱜ ᱢᱮ᱾ ᱴᱷᱤᱠ ᱜᱮᱭᱟ, ᱱᱤᱛᱚᱜ ᱞᱤᱧ ᱧᱩ ᱩᱛᱟᱹᱨᱟ, ᱪᱮᱫ ᱞᱮᱠᱟ ᱵᱩᱡᱷᱟᱹᱜ ᱠᱟᱱᱟ ᱯᱮ? ᱟᱹᱰᱤ ᱱᱟᱯᱟᱭ ᱵᱩᱡᱷᱟᱹᱜ ᱠᱟᱱᱟ ᱛᱟᱵᱚᱱ, ᱟᱹᱰᱤ ᱥᱤᱵᱤᱞ ᱜᱮ᱾ ᱟᱨ ᱟᱵᱚ ᱦᱚᱸᱵᱚ ᱪᱮᱥ ᱧᱚᱜᱟ, ᱡᱟᱦᱟᱸ ᱛᱤᱱᱟᱹᱜ ᱯᱮ ᱧᱮᱞᱮᱜᱼᱟ, ᱟᱞᱚᱯᱮ ᱟᱹᱲᱤᱥᱚᱜᱼᱟ ᱛᱟᱵᱚᱱ᱾ ᱱᱚᱜᱼᱚᱭ ᱱᱚᱝᱠᱟ ᱧᱩ ᱦᱩᱭᱩᱜ ᱠᱟᱱᱟ᱾ ᱟᱨ ᱢᱟ ᱟᱯᱮ ᱥᱟᱶ ᱦᱚᱸ ᱢᱤᱫ ᱫᱷᱟᱣ ᱤᱧ ᱪᱮᱥ ᱧᱚᱜᱮᱜᱼᱟ᱾ ᱴᱷᱤᱠ ᱜᱮᱭᱟ, ᱛᱚᱵᱮ ᱫᱩᱲᱩᱵ ᱠᱟᱛᱮ ᱧᱩᱭ ᱢᱮ ᱦᱟᱱᱛᱮ ᱨᱮ᱾ ᱦᱮᱸ᱾ ᱟᱪᱪᱷᱟ, ᱚᱠᱟ ᱥᱮᱫ ᱨᱮᱢ ᱧᱩᱭᱟ? ᱦᱳᱭ, ᱱᱚᱰᱮ᱾ ᱦᱟᱸᱰᱮ ᱪᱮᱭᱟᱨ ᱨᱮ ᱫᱩᱲᱩᱵ ᱠᱟᱛᱮ ᱧᱩᱭ ᱢᱮ ᱛᱚᱵᱮ᱾ ᱦᱮᱸ᱾ ᱤᱧ ᱦᱚᱸ ᱱᱮᱜᱼᱮ ᱱᱚᱰᱮ ᱫᱩᱲᱩᱵ ᱠᱟᱛᱮ ᱤᱧ ᱧᱩᱭᱟ᱾ ᱱᱮᱜᱼᱮ ᱱᱚᱰᱮ ᱜᱮ ᱧᱩ ᱜᱚᱫᱟ ᱛᱟᱵᱚᱱ ᱤᱧ ᱫᱚ᱾ ᱦᱮᱸ᱾ ᱧᱩ ᱠᱟᱛᱮ ᱤᱧ ᱦᱚᱸ ᱩᱴᱷᱟᱹᱣ ᱩᱛᱟᱹᱨᱚᱜᱼᱟ ᱯᱨᱮᱠᱴᱤᱥ᱾ ᱵᱟᱨ ᱯᱮ ᱫᱷᱟᱣ ᱠᱚᱰᱚᱡ ᱛᱮᱜᱮᱧ ᱪᱟᱵᱟ ᱩᱛᱟᱹᱨ ᱜᱚᱫ ᱠᱟᱫᱟ ᱛᱟᱵᱚᱱ ᱡᱩᱥ᱾ ᱯᱩᱨᱟᱹᱯᱩᱨᱤ ᱠᱷᱟᱹᱞᱤ ᱩᱛᱟᱹᱨ ᱮᱱᱟ᱾ ᱟᱨ ᱴᱟᱭᱤᱢ ᱥᱟᱰᱮ ᱩᱛᱟᱹᱨ ᱜᱚᱫ ᱮᱱᱟ ᱱᱤᱛᱚᱜ 7:31᱾ ᱟᱨ ᱟᱹᱰᱤ ᱞᱮᱴ ᱧᱚᱜ ᱦᱩᱭᱮᱱ ᱜᱮᱭᱟ ᱛᱟᱵᱚᱱ᱾ ᱢᱟᱱᱮ ᱥᱤᱛᱩᱝ ᱫᱤᱱ ᱦᱤᱥᱟᱹᱵ ᱛᱮᱫᱚ ᱱᱟᱥᱮᱱᱟᱜ ᱞᱮᱴ ᱦᱩᱭᱮᱱᱟ, ᱟᱨ ᱨᱟᱵᱟᱝ ᱫᱤᱱ ᱦᱤᱥᱟᱹᱵ ᱛᱮᱫᱚ ᱦᱩᱱᱟᱹᱝ ᱴᱷᱤᱠ ᱜᱮᱭᱟ᱾ ᱟᱫᱚ ᱱᱚᱜᱼᱚ ᱱᱚᱝᱠᱟᱱᱟᱜ ᱥᱟᱡᱽ ᱥᱟᱯᱲᱟᱣ ᱨᱮᱰᱤ ᱠᱟᱛᱮᱫ ᱱᱤᱛᱚᱜ ᱟᱞᱮ ᱟᱹᱛᱩ ᱜᱚᱰᱟᱧ ᱵᱚᱞᱚᱱᱟ᱾ ᱟᱨ ᱟᱹᱰᱤ ᱥᱚᱠᱛᱚ ᱫᱟᱹᱲ ᱦᱩᱭᱩᱜᱼᱟ ᱱᱟᱦᱟᱜ ᱛᱮᱦᱮᱧ ᱫᱚ, ᱪᱮᱫᱟᱜ ᱥᱮ ᱡᱩᱥ ᱧᱩ ᱠᱟᱛᱮᱫ ᱤᱧ ᱦᱮᱡ ᱟᱠᱟᱱᱟ ᱪᱮ ᱛᱟᱵᱚᱱ᱾ ᱟᱨ ᱪᱷᱩᱴᱟᱹᱣ ᱦᱩᱭᱩᱜᱼᱟ, ᱵᱟᱢ ᱪᱷᱩᱴᱟᱹᱣ ᱛᱮᱦᱚᱸ ᱵᱟᱭ ᱜᱟᱱᱚᱜᱼᱟ᱾ ᱟᱫᱚ ᱱᱚᱜᱼᱚ ᱱᱚᱝᱠᱟ ᱟᱞᱮ ᱟᱹᱛᱩ ᱜᱚᱰᱟ ᱨᱮ ᱥᱟᱫᱚᱢ ᱞᱮᱠᱟ ᱠᱟᱵ ᱠᱟᱵ ᱠᱟᱢᱥᱟᱣ ᱦᱩᱭᱩᱜᱼᱟ᱾ ᱟᱨ ᱟᱞᱮ ᱟᱹᱛᱩ ᱨᱤᱱᱤᱡ ᱵᱚᱠᱚᱧ ᱜᱤᱫᱽᱨᱟᱹ ᱱᱟᱦᱟᱜ, ᱵᱚᱠᱚᱧ ᱠᱚᱲᱟ, ᱩᱱᱤᱧ ᱥᱟᱵ ᱥᱚᱡᱷᱮ ᱠᱟᱛᱮᱧ ᱟᱹᱜᱩ ᱛᱚᱨᱟ ᱟᱠᱟᱫᱮᱭᱟ᱾ ᱟᱫᱚ ᱢᱮᱱᱟ, ᱤᱧ ᱦᱚᱸ ᱛᱮᱦᱮᱧ ᱠᱷᱚᱱᱟᱜ ᱫᱚ ᱤᱧ ᱫᱚ ᱠᱚᱱᱴᱤᱱᱤᱭᱩᱧ ᱯᱨᱮᱠᱴᱤᱥᱟ ᱢᱮᱱᱮᱫᱼᱟ᱾ ᱟᱫᱚ ᱦᱟᱹᱱᱤ ᱦᱟᱱᱛᱮ ᱱᱟᱦᱟᱜ ᱵᱚᱞᱚ ᱠᱟᱛᱮᱫ ᱵᱚᱞᱮ ᱛᱷᱤᱭᱟᱹ ᱵᱟᱲᱟ ᱦᱟᱛᱟᱲᱮ ᱠᱟᱱᱟ᱾ ᱵᱚᱠᱚᱧ, ᱫᱮᱞᱟ ᱦᱤᱡᱩᱜ ᱢᱮ᱾ ᱫᱟᱹᱲ ᱧᱚᱜᱟ ᱱᱤᱛᱚᱜ᱾ ᱦᱤᱡᱩᱜ ᱢᱮ, ᱦᱤᱡᱩᱜ ᱢᱮ᱾ ᱟᱪᱪᱷᱟ, ᱥᱯᱤᱰ ᱫᱟᱹᱲ ᱠᱟᱛᱮᱫ ᱦᱤᱡᱩᱜ ᱢᱮ, ᱯᱩᱨᱟᱹ ᱥᱯᱤᱰ ᱫᱟᱹᱲ ᱠᱟᱛᱮᱫ ᱦᱤᱡᱩᱜ ᱢᱮ᱾ ᱵᱚᱞ ᱟᱹᱛᱠᱤᱨ ᱠᱟᱛᱮᱫ ᱟᱹᱜᱩᱭ ᱢᱮ᱾ ᱵᱮᱥ ᱴᱷᱤᱠᱮᱢ ᱛᱚᱦᱚᱫᱚᱜᱼᱟ ᱵᱚᱠᱚᱧ, ᱵᱟᱠᱷᱟᱱ ᱟᱹᱰᱤ ᱜᱩᱲ ᱢᱮᱱᱛᱮᱢ ᱧᱩᱨᱩᱜᱼᱟ, ᱦᱟᱹᱛᱤ ᱞᱮᱠᱟᱱ ᱦᱚᱲ᱾ ᱥᱮᱫᱟᱭ ᱫᱚ ᱴᱷᱤᱠᱮᱢ ᱛᱟᱦᱮᱸ ᱞᱮᱱᱟ, ᱱᱮᱛᱟᱨ ᱟᱹᱰᱤ ᱥᱚᱠᱛᱚ ᱢᱚᱴᱟᱭᱮᱱᱟ᱾ ᱦᱮᱸ, ᱥᱮᱫᱟᱭ ᱠᱷᱚᱱᱟᱜ ᱜᱮ ᱩᱱᱟᱹᱜ ᱤᱧ ᱥᱟᱞᱟᱜ ᱮᱢ ᱦᱮᱡ ᱠᱚᱜ ᱠᱷᱟᱱ ᱢᱟ ᱯᱩᱨᱟᱹ ᱵᱚᱰᱤ ᱯᱷᱤᱴᱱᱮᱥ ᱮᱢ ᱵᱮᱱᱟᱣ ᱠᱮᱭᱟ ᱪᱮ ᱵᱟᱝ? ᱟᱪᱪᱷᱟ, ᱛᱮᱦᱮᱧ ᱢᱟ ᱵᱚᱲᱦᱮ ᱛᱤᱧ ᱟᱹᱜᱩ ᱠᱮᱫ ᱢᱮᱜᱮᱭᱟ, ᱟᱨ ᱜᱟᱯᱟ ᱠᱷᱚᱱᱟᱜ ᱮᱢ ᱦᱤᱡᱩᱜᱼᱟ ᱪᱮ ᱵᱟᱝ? ᱱᱤᱛᱚᱜ ᱫᱚ ᱠᱚᱱᱴᱤᱱᱤᱭᱩ ᱦᱤᱡᱩᱜ ᱦᱩᱭᱩᱜᱼᱟ ᱱᱚᱣᱟ᱾ ᱦᱮᱸ? ᱱᱚᱣᱟ ᱚᱰᱚᱠᱚᱜ ᱠᱟᱱᱟ ᱪᱮ? ᱠᱚᱱᱴᱤᱱᱤᱭᱩ ᱦᱤᱡᱩᱜᱼᱟ? ᱦᱳᱭ᱾ ᱵᱟᱢ ᱟᱹᱲᱤᱧ ᱠᱟᱱᱟ ᱛᱚ? ᱦᱮᱸ? ᱚᱦᱚᱸᱜ᱾ ᱯᱩᱨᱟᱹᱯᱩᱨᱤ? ᱱᱤᱭᱟᱹ ᱫᱟᱹᱲ ᱛᱮᱜᱮᱢ ᱞᱟᱸᱜᱟ ᱜᱚᱫ ᱮᱱᱟ, ᱩᱫᱽᱜᱟᱹᱨ ᱡᱷᱟᱜ ᱜᱚᱫ ᱮᱱᱟ᱾ ᱮᱱᱠᱷᱟᱱ ᱜᱟᱯᱟ ᱠᱷᱚᱱᱟᱜ, ᱜᱟᱯᱟ ᱠᱚᱱᱴᱤᱱᱤᱭᱩ ᱟᱬᱜᱟᱛ ᱨᱮ ᱦᱤᱡᱩᱜ ᱦᱩᱭᱩᱜᱼᱟ, ᱥᱤᱛᱩᱝ ᱵᱟᱡᱟᱜ ᱠᱟᱱᱟ ᱟᱹᱰᱤ ᱢᱟᱴᱷᱮ᱾ ᱦᱳᱭ, ᱦᱳᱭ᱾ ᱜᱟᱯᱟ ᱠᱷᱚᱱᱟᱜ ᱠᱚᱱᱴᱤᱱᱤᱭᱩ ᱦᱤᱡᱩᱜᱼᱟ ᱛᱚ? ᱦᱚᱸ᱾ ᱵᱟᱢ ᱟᱹᱲᱤᱧ ᱠᱟᱱᱟ ᱛᱚ? ᱚᱦᱚᱸᱜ᱾ ᱯᱩᱨᱟᱹ ᱴᱷᱟᱹᱣᱠᱟᱹ᱾ ᱠᱚᱱᱴᱤᱱᱤᱭᱩ ᱫᱚ ᱵᱟᱝ, ᱯᱩᱨᱟᱹᱯᱩᱨᱤ ᱠᱚᱱᱴᱤᱱᱤᱭᱩ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱱᱟᱜ ᱧᱮᱞᱮᱫ ᱢᱮ ᱫᱚ᱾ ᱚᱠᱛᱚ ᱜᱮ ᱱᱟᱜ ᱞᱟᱹᱭᱟ, ᱠᱚᱱᱴᱤᱱᱤᱭᱩ ᱠᱟᱱᱟ ᱪᱮ ᱰᱤᱥᱠᱚᱱᱮᱠᱴᱚᱜ ᱠᱟᱱᱟ᱾ taking the world, you'll see. They'll be calling me, calling me. They'll be calling me, calling me. They'll be calling me royalty. ᱟᱨ ᱯᱩᱨᱟᱹᱯᱩᱨᱤ ᱛᱮᱦᱮᱧᱟᱜ ᱯᱨᱮᱠᱴᱤᱥ ᱪᱷᱤᱸᱰᱟᱹ ᱩᱛᱟᱹᱨ ᱦᱩᱭᱱᱟ᱾ ᱴᱟᱭᱤᱢ ᱥᱟᱰᱮᱱᱟ 10ᱴᱟ 7, ᱟᱨ ᱱᱤᱛᱚᱜ ᱫᱚ ᱱᱟᱦᱟᱜ ᱚᱲᱟᱜ ᱜᱳᱭᱤᱝ ᱯᱷᱚᱨ ᱦᱟᱣᱩᱥ ᱦᱩᱭᱩᱜᱼᱟ᱾ ᱟᱨ ᱚᱱᱮ ᱚᱱᱠᱟ ᱯᱨᱮᱠᱴᱤᱥ ᱦᱩᱭᱱᱟ ᱛᱟᱵᱚᱱ᱾ ᱟᱨ ᱥᱤᱛᱩᱝ ᱦᱚᱸ ᱟᱹᱰᱤ ᱠᱮᱴᱮᱡ ᱜᱮ ᱵᱩᱡᱷᱟᱹᱜ ᱠᱟᱱᱟ ᱱᱮᱛᱟᱨ ᱥᱤᱛᱩᱝ ᱫᱤᱱ ᱫᱚ᱾ ᱟᱨ ᱠᱤᱪᱷᱩ ᱟᱬᱜᱟ ᱫᱷᱟᱨᱟ ᱨᱮ ᱦᱮᱡ ᱯᱟᱲᱟᱜᱼᱟ, ᱢᱟᱱᱮ ᱯᱟᱠᱟᱯᱟᱠᱤ 7:30, 7:30 ᱤᱧ ᱢᱮᱱᱮᱫᱼᱟ, 6:30 ᱵᱟᱠᱷᱟᱱ 7 ᱵᱟᱡᱮ ᱠᱷᱚᱱᱟᱜ ᱯᱨᱮᱠᱴᱤᱥ ᱫᱚ ᱮᱦᱚᱵ ᱫᱚᱨᱠᱟᱨ᱾ ᱪᱮᱫᱟᱜ ᱥᱮ ᱤᱧ ᱢᱟ ᱛᱮᱦᱮᱧ ᱢᱟ 7:31 ᱠᱷᱚᱱᱟᱜ ᱤᱧ ᱮᱦᱚᱵ ᱟᱠᱟᱫ ᱯᱨᱮᱠᱴᱤᱥ᱾ ᱟᱫᱚ ᱴᱷᱤᱠ ᱜᱮᱭᱟ, ᱱᱤᱛᱚᱜ ᱚᱲᱟᱜ ᱥᱮᱱ ᱦᱩᱭᱩᱜᱼᱟ, ᱫᱟᱠᱟ ᱡᱚᱢ ᱦᱩᱭᱩᱜᱼᱟ ᱛᱟᱵᱚᱱ᱾ ᱫᱟᱠᱟ ᱡᱚᱢ ᱠᱟᱛᱮᱫ ᱠᱤᱪᱷᱩ ᱨᱮᱥᱴ ᱵᱟᱲᱟ ᱦᱚᱸ ᱫᱚᱨᱠᱟᱨ ᱜᱮ᱾ ᱟᱨ ᱵᱚᱠᱚᱧ ᱫᱮᱞᱟ᱾ ᱯᱨᱮᱠᱴᱤᱥ ᱠᱮᱜᱼᱟᱢ ᱪᱮ ᱵᱟᱢ ᱯᱨᱮᱠᱴᱤᱥ ᱞᱮᱫ? ᱤᱧ ᱢᱟ ᱚᱱᱠᱟ ᱢᱟ ᱵᱟᱹᱧ ᱵᱩᱡᱷᱟᱹᱣ ᱞᱮᱫ ᱢᱮᱭᱟ᱾ ᱟᱨ ᱱᱚᱣᱟ ᱡᱟᱦᱟᱸ www.com ᱵᱚᱰᱤᱢ ᱵᱮᱱᱟᱣ ᱟᱠᱟᱫ ᱪᱮ? ᱚᱱᱟ ᱵᱚᱰᱤ ᱢᱟ ᱡᱟᱹᱥᱛᱤ ᱵᱟᱭ ᱧᱮᱞᱚᱜ ᱠᱟᱱᱟ, ᱞᱟᱡ ᱵᱚᱰᱤ ᱯᱷᱤᱜᱟᱨ ᱚᱰᱚᱠᱚᱜ ᱠᱟᱱᱟ᱾ ᱱᱚᱰᱮ ᱫᱚ ᱱᱚᱝᱠᱟ ᱧᱚᱜ ᱞᱮᱠᱷᱟᱱ ᱴᱷᱤᱠ᱾ ᱟᱨ ᱱᱚᱰᱮ ᱱᱟᱥᱮ ᱤᱱᱠᱟᱹ ᱧᱚᱜ ᱞᱮᱠᱷᱟᱱ ᱴᱷᱤᱠ ᱵᱟᱝ ᱦᱩᱭᱩᱜᱼᱟ? ᱦᱩᱭᱩᱜᱼᱟ ᱛᱚ᱾ ᱴᱷᱤᱠ ᱜᱮᱭᱟ᱾ ᱪᱚᱞᱚ ᱛᱚᱵᱮ᱾ ᱫᱮᱞᱟ᱾ ᱟᱹᱪᱩᱨ ᱢᱮ ᱛᱟᱢ ᱢᱟ ᱚᱱᱟ ᱤᱭᱟᱹ᱾ KTM? ᱦᱳᱭ᱾ ᱥᱟᱭᱠᱮᱞ ᱛᱮ ᱤᱫᱤ ᱦᱩᱭᱩᱜ ᱠᱟᱱᱟ ᱨᱮᱸᱜᱮᱡ ᱦᱚᱲ᱾ ᱱᱚᱜᱼᱚ ᱱᱚᱝᱠᱟᱢ ᱨᱮᱸᱜᱮᱡᱚᱜ ᱠᱟᱱᱟ ᱵᱚᱠᱚᱧ, ᱦᱮᱸ? ᱠᱤᱥᱟᱹᱬ ᱦᱚᱲ ᱠᱟᱛᱮ ᱨᱮᱸᱜᱮᱡ ᱮᱢ ᱞᱟᱹᱭᱮᱜᱼᱟ᱾ A few moments later. ᱟᱨ ᱴᱟᱭᱤᱢ ᱥᱟᱰᱮᱱᱟ 12:42᱾ ᱟᱨ ᱯᱨᱮᱠᱴᱤᱥ ᱠᱷᱚᱱᱟᱜ ᱦᱮᱡ ᱠᱟᱛᱮ ᱞᱟᱸᱜᱟᱧ ᱵᱩᱡᱷᱟᱹᱣ ᱠᱮᱫᱼᱟ, ᱛᱟᱵᱚᱱᱤᱧ ᱡᱟᱹᱯᱤᱫ ᱩᱛᱟᱹᱨ ᱠᱟᱫᱼᱟ᱾ ᱟᱫᱚ ᱫᱟᱠᱟ ᱢᱟ ᱵᱟᱹᱧ ᱡᱚᱢ ᱞᱟᱜᱼᱟ, ᱟᱫᱚ ᱟᱭᱳᱭ ᱦᱚᱦᱚ ᱵᱮᱨᱮᱫ ᱠᱤᱫᱤᱧᱟ, ᱢᱤᱛᱟᱹᱧ ᱠᱟᱱᱟ, "ᱫᱟᱠᱟᱢ ᱵᱟᱢ ᱡᱚᱢ ᱠᱟᱜᱼᱟ, ᱵᱮᱨᱮᱫ ᱢᱮ, ᱫᱟᱠᱟᱧ ᱞᱩᱣᱟᱢᱟ᱾" ᱟᱫᱚ ᱞᱩᱣᱟᱫ ᱫᱤᱧᱟ᱾ ᱟᱨ ᱪᱮᱫ ᱩᱛᱩ? ᱢᱤᱫᱴᱮᱱ ᱫᱚ ᱵᱷᱩᱸᱰᱤ ᱟᱨ ᱢᱤᱫᱴᱮᱱ ᱫᱚ ᱦᱟᱹᱠᱩ᱾ ᱚ, ᱦᱚᱞᱟ ᱥᱟᱨᱮᱡ ᱠᱚᱫᱚ ᱦᱟᱹᱠᱩ ᱢᱮᱱᱟᱜ ᱠᱚᱜᱮᱭᱟ? ᱟᱫᱚ ᱛᱚᱵᱮ ᱡᱚᱢ ᱩᱛᱟᱹᱨᱟᱹᱧ᱾ ᱟᱨ ᱱᱚᱣᱟ ᱢᱟ ᱛᱟᱵᱚᱱ ᱢᱟᱹᱰᱤ ᱫᱟᱠᱟ ᱠᱟᱱᱟ, ᱟᱨ ᱱᱚᱣᱟ ᱫᱚ ᱵᱷᱩᱸᱰᱤ ᱟᱨ ᱵᱤᱞᱟᱹᱛᱤ ᱩᱛᱩ᱾ ᱛᱮᱦᱮᱧ ᱫᱚ ᱱᱤᱱᱟᱹᱜ ᱜᱮᱢ ᱩᱛᱩ ᱟᱠᱟᱜᱼᱟ? ᱛᱮᱦᱮᱧ ᱫᱚ ᱱᱤᱱᱟᱹᱜ ᱜᱮᱢ ᱩᱛᱩ ᱟᱠᱟᱫ ᱪᱮ? ᱚ ᱦᱚᱸ᱾ ᱟᱨ ᱫᱟ ᱞᱚᱜᱚᱱ ᱫᱷᱟᱨᱟ ᱟᱹᱜᱩᱭ ᱢᱮ ᱦᱟᱹᱠᱩ ᱩᱛᱩ᱾ ᱟᱨ ᱱᱚᱣᱟ ᱫᱚ ᱦᱚᱞᱟ ᱥᱟᱨᱮᱡ ᱦᱟᱹᱠᱩ ᱩᱛᱩ ᱛᱟᱵᱚᱱ᱾ ᱦᱚᱞᱟ ᱟᱹᱭᱩᱵ ᱵᱮᱲᱟ ᱞᱮ ᱟᱹᱜᱩ ᱞᱮᱫ ᱠᱚ ᱛᱟᱦᱮᱸᱫ᱾ ᱵᱟᱨᱭᱟ ᱯᱤᱥ ᱜᱮ ᱥᱟᱨᱮᱡ ᱟᱠᱟᱱᱟ᱾ ᱤᱧ ᱵᱟᱠᱷᱨᱟ ᱜᱮᱯᱮ ᱥᱟᱨᱮᱡ ᱞᱟᱜ ᱯᱟᱞᱮ ᱱᱚᱣᱟ ᱫᱚ᱾ ᱟᱨ ᱱᱚᱜᱼᱚᱭ ᱱᱚᱝᱠᱟ ᱛᱟᱵᱚᱱ ᱛᱮᱦᱮᱧᱟᱜ ᱵᱟᱹᱥᱭᱟᱹᱢ ᱫᱟᱠᱟ᱾ ᱵᱟᱹᱥᱭᱟᱹᱢ ᱫᱟᱠᱟ ᱫᱚ ᱵᱟᱝ ᱛᱟᱵᱚᱱ, ᱢᱟᱡᱟᱱ ᱫᱟᱠᱟ᱾ 12ᱴᱟ ᱠᱷᱚᱱᱟᱜ ᱤᱧ ᱯᱟᱨᱚᱢ ᱦᱚᱪᱚ ᱠᱟᱜᱼᱟ, ᱢᱟᱱᱮ ᱢᱟᱡᱟᱱ ᱫᱟᱠᱟ ᱜᱮ ᱱᱟᱜ ᱤᱧ ᱢᱮᱱᱮᱫᱼᱟ᱾ 12ᱴᱟ ᱠᱷᱚᱱᱟᱜ ᱤᱧ ᱯᱟᱨᱚᱢ ᱦᱚᱪᱚ ᱠᱮᱫ ᱫᱚ ᱪᱮᱫ ᱤᱧ ᱢᱮᱱᱟ, ᱢᱟᱡᱟᱱ ᱫᱟᱠᱟ ᱜᱮ᱾ ᱞᱟᱸᱜᱟᱧ ᱵᱩᱡᱷᱟᱹᱣ ᱠᱮᱫ ᱛᱤᱧ ᱡᱟᱹᱯᱤᱫ ᱠᱮᱫᱼᱟ᱾ ᱟᱫᱚ ᱱᱚᱜᱼᱚᱭ ᱱᱚᱝᱠᱟ ᱱᱟᱜ ᱛᱟᱵᱚᱱ ᱢᱟᱡᱟᱱ ᱫᱟᱠᱟ ᱜᱮ ᱱᱟᱜ ᱤᱧ ᱢᱮᱱᱮᱫᱼᱟ᱾ ᱢᱟᱡᱟᱱ ᱫᱟᱠᱟ, ᱵᱟᱹᱥᱭᱟᱹᱢ ᱫᱟᱠᱟ ᱡᱟᱦᱟᱸ ᱜᱮ ᱱᱟᱜ᱾ ᱟᱨ ᱱᱚᱜᱼᱚᱭ ᱱᱚᱝᱠᱟ ᱱᱚᱣᱟ ᱢᱟ ᱦᱟᱹᱠᱩ ᱩᱛᱩ, ᱱᱚᱣᱟ ᱢᱟ ᱵᱷᱩᱸᱰᱤ ᱟᱨ ᱵᱤᱞᱟᱹᱛᱤ, ᱟᱨ ᱱᱚᱣᱟ ᱫᱚ ᱢᱟᱹᱰᱤ ᱫᱟᱠᱟ᱾ ᱟᱨ ᱱᱚᱛᱮ ᱨᱮ ᱵᱩᱞᱩᱝ ᱟᱨ ᱯᱮᱸᱭᱟᱡᱽ ᱟᱨ ᱢᱟᱹᱨᱤᱪ ᱮ ᱥᱩᱨ ᱟᱠᱟᱫᱤᱧᱟ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱟᱭᱴᱮᱢ ᱱᱟᱜ᱾ ᱟᱨ ᱧᱮᱞ ᱧᱮᱞ ᱛᱮ ᱛᱮᱦᱮᱧᱟᱜ ᱫᱤᱱ ᱦᱚᱸ ᱯᱚᱞᱚᱢ ᱩᱛᱟᱹᱨ ᱮᱱᱟ ᱛᱟᱵᱚᱱ᱾ ᱴᱟᱭᱤᱢ ᱥᱟᱰᱮᱱᱟ 5ᱴᱟ 5᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱫᱚ ᱱᱟᱦᱟᱜ ᱟᱹᱭᱩᱵᱚᱜᱼᱟ᱾ ᱟᱨ ᱱᱤᱛᱚᱜ ᱫᱚ ᱱᱟᱦᱟᱜ ᱟᱨ ᱫᱚᱲᱦᱟ ᱟᱞᱮ ᱟᱹᱛᱩ ᱜᱚᱰᱟᱧ ᱥᱮᱱ ᱧᱚᱜᱚᱜᱼᱟ᱾ ᱟᱨ ᱥᱮᱛᱟᱜ ᱵᱮᱲᱟ ᱢᱟ ᱠᱚᱲᱟ ᱟᱞᱮ ᱟᱹᱛᱩ ᱨᱮᱱ ᱵᱟᱠᱚ ᱥᱮᱱᱚᱜ ᱠᱟᱱᱟ ᱚᱱᱠᱟ, ᱮᱱᱠᱷᱟᱱ ᱟᱹᱭᱩᱵ ᱵᱮᱲᱟ ᱫᱚ ᱥᱟᱸᱜᱮ ᱫᱷᱟᱨᱟ ᱠᱚ ᱥᱮᱱᱚᱜ ᱠᱟᱱᱟ᱾ ᱟᱫᱚ ᱱᱤᱛᱚᱜ ᱟᱹᱛᱩ ᱨᱮᱱ ᱠᱚᱲᱟ ᱥᱟᱞᱟᱜ ᱠᱷᱮᱞ ᱢᱤᱫ ᱧᱚᱜ ᱦᱩᱭᱩᱜᱼᱟ ᱱᱟᱦᱟᱜ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱚᱲᱟᱜ ᱨᱮᱜᱮ ᱛᱟᱦᱮᱸ ᱦᱩᱭᱱᱟ, ᱚᱠᱟ ᱛᱮᱦᱚᱸ ᱚᱱᱠᱟ ᱥᱮᱱ ᱵᱟᱝ ᱦᱩᱭ ᱞᱮᱱᱟ᱾ ᱟᱨ ᱧᱮᱞ ᱧᱮᱞ ᱛᱮ ᱫᱤᱱ ᱠᱚᱦᱚᱸ ᱴᱟᱴᱠᱟ ᱜᱮ ᱯᱚᱞᱚᱢᱮᱱᱟ᱾ ᱟᱨ ᱵᱟᱵᱟ ᱦᱚᱸ ᱯᱟᱞᱮᱫ ᱠᱷᱟᱹᱨᱟᱹᱭ ᱥᱮᱫ ᱨᱮ ᱛᱟᱦᱮᱸ ᱞᱮᱱᱟ, ᱱᱤᱛᱚᱜ ᱦᱮᱡ ᱮᱱᱟ᱾ ᱟᱨ ᱫᱟᱠᱟ ᱠᱚᱫᱚ ᱵᱟᱢ ᱡᱚᱢ ᱟᱠᱟᱫ ᱪᱮ ᱵᱟᱝ ᱛᱮᱦᱮᱧ? ᱦᱚᱸ, ᱟᱭᱳ ᱫᱚ ᱚᱠᱟᱭᱮᱱᱟᱭ? ᱠᱷᱟᱹᱨᱟᱹᱭ ᱥᱮᱫ ᱨᱮ ᱢᱮᱱᱟᱭ? ᱠᱷᱟᱹᱨᱟᱹᱭ ᱥᱮᱫ ᱪᱟᱞᱟᱣ ᱟᱠᱟᱱᱟ᱾ ᱟᱪᱪᱷᱟ᱾ ᱫᱟᱜ ᱮ ᱫᱩᱞ ᱧᱚᱜᱮᱫ᱾ ᱟᱨ ᱰᱷᱮᱧᱪᱚᱜ ᱰᱷᱮᱧᱪᱚᱜ ᱮ ᱛᱟᱲᱟᱢᱮᱜᱼᱟ ᱵᱟᱵᱟ᱾ ᱱᱚᱰᱮ ᱯᱷᱩᱞᱟᱹᱣ ᱠᱟᱱᱟ ᱛᱟᱵᱚᱱ ᱟᱹᱰᱤ ᱫᱩᱠ ᱜᱮ᱾ ᱟᱫᱚ ᱱᱟᱦᱟᱜ ᱨᱟᱱ ᱱᱟᱦᱟᱜ ᱟᱹᱜᱩ ᱦᱩᱭᱩᱜᱼᱟ ᱱᱟᱦᱟᱜ᱾ ᱱᱤᱛᱚᱜ ᱱᱟᱦᱟᱜ ᱯᱩᱨᱟᱹ ᱯᱷᱩᱞᱟᱹᱣ ᱠᱟᱱᱟ ᱪᱮ ᱵᱟᱝ? ᱦᱳᱭ, ᱚᱱᱠᱟ ᱢᱟᱲᱠᱟᱣ ᱞᱮᱠᱟ ᱰᱷᱮᱰᱟ ᱨᱤᱧ ᱞᱮᱵᱮᱫ ᱦᱚᱪᱚ ᱞᱮᱱᱟ᱾ ᱚᱠᱟ? ᱰᱷᱚᱰᱟ, ᱚᱱᱟ ᱵᱟᱹᱫᱽ ᱰᱷᱚᱰᱟ ᱨᱮ᱾ ᱞᱮᱵᱮᱫ ᱦᱚᱪᱚ ᱞᱮᱱᱟᱢ? ᱦᱚᱸ᱾ ᱟᱹᱰᱤ ᱤᱭᱟᱹ ᱜᱮ ᱵᱩᱡᱷᱟᱹᱜ ᱠᱟᱱᱟ᱾ ᱟᱫᱚ ᱱᱤᱛᱚᱜ ᱱᱟᱦᱟᱜ ᱰᱟᱠᱛᱚᱨ ᱠᱷᱟᱱᱟ ᱞᱟᱝ ᱥᱮᱱᱚᱜ ᱫᱚ᱾ ᱱᱤᱛᱚᱜ᱾ ᱦᱳᱭ᱾ ᱟᱹᱭᱩᱵ᱾ ᱟᱨ ᱢᱟᱱᱮ ᱟᱹᱭᱩᱵ ᱫᱷᱟᱨᱟ ᱠᱟᱛᱮᱫ ᱱᱟᱦᱟᱜ ᱞᱤᱧ ᱥᱮᱱᱚᱜᱼᱟ ᱱᱟᱦᱟᱜ᱾ ᱦᱳᱭ᱾ ᱮᱱᱟᱱ ᱨᱮᱜᱮ ᱦᱩᱱᱟᱹᱝ ᱞᱤᱧ ᱥᱮᱱ ᱠᱚᱜ ᱫᱚ ᱛᱟᱵᱚᱱ᱾ ᱟᱫᱚ ᱮᱱᱟᱝ ᱫᱚ ᱱᱟᱦᱟᱜ ᱥᱤᱛᱩᱝ ᱦᱚᱸ ᱥᱤᱛᱩᱝ ᱵᱩᱡᱷᱟᱹᱜ ᱠᱟᱱᱟ, ᱟᱨ ᱵᱟᱵᱟ ᱦᱚᱸ ᱟᱨᱟᱢ ᱵᱟᱲᱟ ᱞᱮᱱᱟ, ᱤᱧ ᱦᱚᱸᱧ ᱟᱨᱟᱢ ᱵᱟᱲᱟ ᱞᱮᱱᱟ ᱛᱟᱦᱮᱸᱫ᱾ ᱟᱫᱚ ᱱᱤᱛᱚᱜ ᱱᱟᱦᱟᱜ ᱟᱹᱭᱩᱵ ᱵᱮᱲᱟ ᱱᱟᱦᱟᱜ ᱞᱤᱧ ᱥᱮᱱᱚᱜᱼᱟ, ᱨᱟᱱ ᱠᱚ ᱱᱟᱦᱟᱜ ᱞᱤᱧ ᱟᱹᱜᱩᱭᱟ᱾ ᱚᱱᱠᱟ ᱫᱚ ᱯᱟᱞᱮ ᱪᱮᱫ ᱦᱚᱸ ᱵᱟᱭ ᱪᱤᱠᱟᱹ ᱦᱳᱭ, ᱪᱮᱫ ᱦᱚᱸ ᱵᱟᱝ᱾ ᱱᱚᱣᱟ ᱠᱷᱟᱹᱞᱤ ᱢᱚᱡᱽ ᱧᱚᱜ ᱠᱟᱱᱟ ᱱᱟᱥᱮᱱᱟᱜ᱾ ᱦᱳᱭ ᱛᱚ᱾ ᱢᱟᱲᱠᱟᱣ ᱠᱟᱱᱟ᱾ ᱦᱳᱭ᱾ ᱟᱨ ᱵᱟᱡᱟᱣ ᱠᱟᱱᱟᱭ ᱢᱮᱱᱛᱮ ᱵᱟᱵᱟ ᱤᱧ ᱫᱚ ᱞᱟᱹᱭ ᱦᱚᱸ ᱵᱟᱭ ᱞᱟᱹᱭᱟᱹᱧ ᱠᱟᱱᱟ᱾ ᱮᱱᱟᱝ ᱜᱮ ᱛᱟᱲᱟᱢ ᱵᱟᱲᱟ ᱡᱚᱠᱷᱟᱜ ᱰᱷᱮᱧᱪᱚᱜ ᱰᱷᱮᱧᱪᱚᱜ ᱛᱟᱲᱟᱢ ᱠᱮᱜᱼᱟ, ᱮᱱᱠᱷᱟᱱ ᱩᱱ ᱡᱚᱠᱷᱟᱜ ᱤᱧ ᱴᱷᱤᱠᱟᱹ ᱠᱮᱫᱮᱭᱟ ᱵᱟᱡᱟᱣ ᱠᱟᱱᱟᱭ᱾ ᱛᱟᱭᱱᱚᱢ ᱛᱤᱧ ᱧᱮᱞ ᱠᱮᱫᱮᱭᱟ ᱱᱮᱰᱮ ᱢᱟᱲᱠᱟᱣ ᱠᱟᱱᱟ᱾ ᱟᱫᱚ ᱢᱮᱛᱟᱭ ᱠᱟᱱ ᱜᱤᱭᱟᱹᱧ ᱰᱟᱠᱛᱚᱨ ᱠᱷᱟᱱᱟ ᱞᱟᱝ ᱥᱮᱱᱚᱜᱼᱟ᱾ ᱟᱫᱚ ᱥᱤᱛᱩᱝ ᱦᱚᱸ ᱥᱤᱛᱩᱝ ᱫᱷᱟᱨᱟ ᱵᱩᱡᱷᱟᱹᱜ ᱠᱟᱱᱟ ᱪᱮ, ᱟᱫᱚ ᱢᱮᱱᱮᱫᱼᱟ, ᱫᱷᱤᱱᱟᱹᱝ ᱫᱷᱤᱱᱟᱹᱝ ᱱᱟᱦᱟᱜ ᱞᱟᱝ ᱥᱮᱱᱚᱜᱼᱟ᱾ ᱟᱫᱚ ᱱᱟᱦᱟᱜ ᱟᱹᱭᱩᱵ ᱫᱷᱟᱨᱟ ᱜᱮ ᱰᱟᱠᱛᱚᱨ ᱦᱚᱸᱭ ᱫᱩᱲᱩᱵᱼᱟ, ᱟᱨ ᱮᱱᱟᱝ ᱦᱚᱸ ᱦᱩᱱᱟᱹᱝ ᱥᱮᱱ ᱠᱚᱜ ᱠᱷᱟᱱ ᱫᱚ ᱜᱟᱱ ᱠᱚᱜ ᱜᱮᱭᱟ᱾ ᱟᱫᱚ ᱢᱮᱱᱮᱫᱼᱟ ᱱᱤᱛᱚᱜ ᱫᱚᱧ ᱵᱟᱝᱟ, ᱢᱮᱱᱮᱫᱼᱟ ᱱᱤᱛᱚᱜ ᱫᱚ ᱠᱟᱹᱴᱤᱡ ᱟᱨᱟᱢ ᱵᱟᱲᱟ, ᱟᱨ ᱤᱧ ᱦᱚᱸ ᱟᱨᱟᱢ ᱵᱟᱲᱟ ᱧᱚᱜ ᱠᱮᱜᱼᱟᱹᱧ᱾ ᱟᱫᱚ ᱱᱤᱛᱚᱜ ᱱᱟᱦᱟᱜ ᱟᱨ ᱠᱤᱪᱷᱩ ᱱᱟᱦᱟᱜ ᱟᱹᱭᱩᱵ ᱟᱹᱭᱩᱵ ᱫᱷᱟᱨᱟ ᱱᱟᱦᱟᱜ ᱞᱤᱧ ᱥᱮᱱᱚᱜᱼᱟ ᱱᱟᱦᱟᱜ᱾ ᱱᱚᱜᱼᱚ ᱱᱚᱝᱠᱟ᱾ ᱟᱨ ᱞᱟᱹᱭ ᱦᱚᱸ ᱵᱟᱵᱟᱢ ᱞᱟᱹᱭᱮᱫᱼᱟ ᱵᱟᱡᱟᱣ ᱟᱠᱟᱱ ᱨᱮᱦᱚᱸ᱾ ᱦᱳᱭ, ᱟᱫᱚ ᱱᱚᱣᱟ ᱪᱟᱵᱟᱜᱼᱟ ᱱᱟᱦᱟᱜ, ᱱᱚᱣᱟ ᱢᱟ ᱚᱱᱠᱟ ᱵᱮᱥᱤ ᱥᱤᱨᱤᱭᱟᱥ ᱢᱟ ᱵᱟᱝ ᱠᱟᱱᱟ᱾ ᱦᱳᱭ, ᱟᱫᱚ ᱞᱟᱹᱭ ᱫᱚ ᱫᱚᱨᱠᱟᱨ ᱜᱮ, ᱤᱧ ᱦᱚᱸ ᱵᱟᱢ ᱞᱟᱹᱭᱟᱹᱧ ᱠᱟᱱᱟ᱾ ᱦᱳᱭ, ᱴᱷᱤᱠ ᱜᱮᱭᱟ᱾ ᱞᱟᱹᱭ ᱦᱚᱸ ᱵᱟᱭ ᱞᱟᱹᱭᱟᱹᱧ ᱠᱟᱱᱟ᱾ ᱟᱫᱚ ᱛᱟᱲᱟᱢ ᱰᱷᱮᱧᱪᱚᱜ ᱰᱷᱮᱧᱪᱚᱜ ᱛᱟᱲᱟᱢ ᱠᱮᱫ ᱠᱷᱟᱱᱤᱧ ᱧᱮᱞ ᱠᱮᱫᱟ, ᱢᱟᱱᱮ ᱛᱟᱭᱱᱚᱢ ᱛᱤᱧ ᱧᱮᱞ ᱠᱮᱫᱟ ᱵᱟᱡᱟᱣ ᱠᱟᱱᱟ, ᱯᱷᱩᱞᱟᱹᱣ ᱠᱟᱱᱟ, ᱵᱟᱯᱟᱨ ᱤᱧ ᱢᱮᱱᱮᱫᱼᱟ᱾ ᱟᱫᱚ ᱥᱮ ᱮᱱᱟᱝ ᱨᱮᱜᱮ ᱦᱩᱱᱟᱹᱝ ᱥᱮᱱ ᱫᱚ, ᱟᱫᱚᱭ ᱢᱮᱱᱮᱫᱼᱟ ᱱᱤᱛᱚᱜ ᱫᱚ ᱵᱟᱝ ᱟᱱᱟ᱾ ᱦᱳᱭ, ᱟᱫᱚ᱾ ᱦᱳᱭ, ᱱᱚᱣᱟ ᱱᱤᱛᱚᱝ ᱪᱟᱵᱟᱜᱼᱟ ᱢᱟᱹᱞᱤᱥ ᱞᱮᱠᱷᱟᱱ᱾ ᱦᱳᱭ ᱛᱚ, ᱟᱪᱪᱷᱟ, ᱴᱷᱤᱠ ᱜᱮᱭᱟ ᱢᱟ᱾ ᱦᱳᱭ, ᱥᱮᱱᱚᱜ ᱫᱚ ᱱᱟᱦᱟᱜ ᱞᱟᱝ᱾ ᱦᱚᱸ, ᱪᱟᱞᱟᱜ ᱦᱩᱭᱩᱜᱼᱟ᱾ ᱦᱳᱭ᱾ ᱦᱳᱭ, ᱟᱫᱚ ᱴᱷᱤᱠ ᱜᱮᱭᱟ ᱵᱟ, ᱛᱚᱵᱮ ᱤᱧ ᱫᱚ ᱜᱚᱰᱟ ᱥᱮᱫ ᱤᱧ ᱥᱮᱱᱚᱜᱼᱟ᱾ ᱦᱳᱭ, ᱜᱚᱰᱟ ᱥᱮᱫ ᱪᱟᱞᱟᱣ ᱦᱤᱡᱩᱜ᱾ ᱦᱳᱭ, ᱜᱚᱰᱟ ᱥᱮᱫ ᱤᱧ ᱥᱮᱱ ᱧᱚᱜᱼᱟ ᱱᱤᱛᱚᱜ᱾ ᱟᱨ ᱤᱧ ᱟᱭᱳ ᱫᱚ ᱵᱟᱲᱜᱮ, ᱤᱧ ᱟᱭᱳ ᱫᱚ ᱵᱟᱲᱜᱮ ᱠᱷᱟᱹᱨᱟᱹᱭ ᱫᱚ ᱢᱮᱱ ᱫᱚ ᱵᱟᱝ, ᱵᱟᱲᱜᱮ ᱯᱟᱲ ᱥᱮᱫ ᱨᱮ ᱫᱟᱜ ᱮ ᱫᱩᱞᱟᱜ ᱠᱟᱱᱟ᱾ ᱟᱢ ᱟᱭᱳ ᱢᱤᱫ ᱞᱮᱛᱟᱲ ᱠᱟᱹᱢᱤ ᱨᱮᱜᱮᱢ ᱛᱟᱦᱮᱸ ᱠᱚᱜ ᱫᱚ᱾ ᱮᱱᱟᱝ ᱢᱟᱛᱠᱚᱢ ᱫᱚ ᱛᱤᱱᱟᱹᱜ ᱮᱢ ᱦᱟᱞᱟᱝ ᱠᱮᱜᱼᱟ? ᱛᱟᱥᱮ ᱠᱟᱜ ᱢᱮ ᱚᱸᱰᱮ ᱠᱷᱟᱹᱨᱟᱹᱭ ᱨᱮ᱾ ᱟᱨ ᱫᱟᱜ ᱮᱢ ᱫᱩᱞᱟᱜ ᱠᱟᱱᱟ᱾ ᱟᱨ ᱩᱱᱟᱹᱜ ᱠᱮᱴᱮᱡ ᱥᱤᱛᱩᱝ ᱠᱟᱱ ᱫᱚ, ᱫᱟᱜ ᱮᱢ ᱫᱩᱞ ᱠᱟᱜᱼᱟ ᱥᱮᱛᱟᱜ ᱵᱮᱲᱟ ᱟᱨ ᱟᱹᱭᱩᱵ ᱵᱮᱲᱟ ᱠᱷᱟᱱ ᱜᱮ ᱨᱚᱦᱚᱲ ᱪᱟᱵᱟ ᱠᱚᱜᱼᱟ ᱪᱮ? ᱱᱚᱣᱟ ᱫᱚ ᱪᱮᱫ ᱠᱟᱱᱟ? ᱯᱩᱨᱟᱹᱭᱮᱢ ᱨᱚᱦᱚᱭ ᱟᱠᱟᱫ ᱱᱚᱣᱟ ᱫᱚ? ᱟᱪᱪᱷᱟ, ᱟᱨ ᱱᱚᱜᱼᱚᱭ ᱛᱟᱨᱟ ᱢᱟᱪᱷᱟ ᱯᱩᱨᱟᱹᱭ, ᱱᱚᱜᱼᱚ ᱱᱚᱝᱠᱟ ᱯᱩᱨᱟᱹᱭ ᱟᱲᱟᱜ ᱛᱟᱵᱚᱱ, ᱱᱚᱣᱟ ᱫᱚ ᱠᱚᱸᱦᱰᱟ ᱟᱲᱟᱜ᱾ ᱟᱨ ᱯᱮᱸᱭᱟᱡᱽ ᱟᱲᱟᱜ ᱠᱚᱫᱚ ᱡᱚᱛᱚᱢ ᱟᱹᱠᱷᱨᱤᱧ ᱪᱟᱵᱟ ᱠᱮᱫᱼᱟ᱾ ᱟᱨ ᱯᱮᱸᱭᱟᱡᱽ ᱢᱟ ᱱᱚᱜᱼᱚ ᱱᱚᱝᱠᱟ ᱤᱭᱟᱹ ᱠᱟᱱᱟ ᱛᱟᱵᱚᱱ᱾ ᱦᱮᱸ? ᱛᱮᱦᱮᱧ ᱞᱮ ᱞᱟ ᱠᱮᱜᱼᱟ, ᱨᱚᱦᱚᱲ ᱨᱚᱦᱚᱲᱟᱜ᱾ ᱯᱮᱸᱭᱟᱡᱽ? ᱚ ᱦᱚᱸ᱾ ᱟᱨ ᱮᱭ ᱡᱮ ᱠᱷᱟᱰᱟ ᱟᱲᱟᱜ ᱢᱮᱱᱟᱜᱼᱟ᱾ ᱠᱩᱨᱤ᱾ ᱱᱚᱣᱟ ᱫᱚ ᱤᱭᱟᱹ ᱠᱟᱱᱟ, ᱱᱚᱣᱟ ᱦᱚᱸ ᱯᱩᱨᱟᱹᱭ ᱜᱮ᱾ ᱚᱱᱟ ᱜᱮ, ᱚᱱᱟ, ᱦᱮᱸ, ᱱᱚᱰᱮ ᱠᱷᱟᱰᱟ ᱟᱲᱟᱜ ᱠᱟᱱᱟ᱾ ᱠᱩᱨᱤ? ᱦᱮᱸ, ᱠᱩᱨᱤ᱾ ᱦᱚᱸ, ᱱᱚᱜᱼᱚᱭ ᱛᱟᱨᱟ᱾ ᱦᱳᱭ᱾ ᱠᱷᱟᱰᱟ ᱟᱲᱟᱜ ᱫᱚ ᱱᱮᱛᱟᱨ ᱫᱤᱱ ᱡᱚᱢ ᱫᱚ ᱟᱹᱰᱤ ᱥᱤᱵᱤᱞ ᱜᱮ ᱵᱩᱡᱷᱟᱹᱜ ᱫᱚ᱾ ᱱᱚᱜᱼᱚᱭ ᱱᱚᱝᱠᱟ ᱱᱤᱡᱮᱨ ᱡᱚᱢ ᱵᱟᱠᱷᱨᱟ ᱫᱚᱞᱮ ᱪᱟᱥᱵᱟᱥ ᱧᱚᱜ ᱠᱟᱜ ᱵᱟᱪᱚ᱾ ᱫᱟᱜ ᱫᱩᱞ ᱜᱮ 8 ᱵᱟᱡᱮ᱾ ᱟᱨ ᱪᱮᱫ ᱠᱚ ᱚᱱᱟ ᱯᱟᱭᱤᱯ ᱫᱟᱜ ᱠᱚᱵᱚ ᱧᱟᱢ ᱵᱟᱲᱟᱭᱮᱫ ᱛᱮ ᱠᱤᱪᱷᱤ ᱨᱮᱦᱚᱸ ᱚᱱᱟ ᱫᱟᱜ ᱥᱚᱝᱜᱨᱚᱦᱚ ᱠᱟᱛᱮᱫ ᱚᱱᱟ ᱫᱟᱜ ᱠᱚᱛᱮ ᱜᱮᱞᱮ ᱫᱩᱞᱟᱜ ᱠᱟᱱᱟ᱾ ᱦᱳᱭ᱾ ᱟᱹᱠᱷᱨᱤᱧ ᱵᱟᱲᱟᱭᱮᱫᱼᱟ ᱵᱚᱱ, ᱫᱤᱱ ᱫᱚ ᱛᱤᱱᱟᱹᱜ ᱮᱢ ᱡᱚᱢᱟ ᱦᱟᱸᱜ? ᱟᱨ ᱟᱭᱳ ᱦᱚᱸ ᱢᱤᱫ ᱞᱮᱛᱟᱲ ᱠᱟᱹᱢᱤ ᱠᱚᱨᱮ ᱜᱮ ᱛᱟᱦᱮᱸ ᱠᱚᱜᱼᱟ᱾ ᱟᱨ ᱠᱚᱢᱮᱱᱴ ᱢᱟᱯᱮ ᱠᱚᱢᱮᱱᱴ ᱜᱮᱭᱟ ᱛᱟᱵᱚᱱ, ᱪᱮᱫ ᱠᱚ ᱢᱮᱱᱟ, ᱠᱚᱢᱮᱱᱴ ᱢᱟᱯᱮ ᱠᱚᱢᱮᱱᱴᱟ, ᱟᱭᱳ ᱢᱟ ᱢᱤᱫ ᱞᱮᱛᱟᱲ ᱠᱟᱹᱢᱤ ᱨᱮᱜᱮ ᱛᱟᱦᱮᱸ ᱠᱚᱜᱼᱟ᱾ ᱟᱨ ᱵᱟᱹᱦᱩ ᱠᱚ ᱞᱚᱜᱚᱱ ᱫᱷᱟᱨᱟ ᱟᱹᱜᱩ ᱠᱚᱢᱮ, ᱟᱭᱳ ᱦᱚᱸ ᱞᱚᱠᱚᱪᱚᱜ ᱠᱟᱱᱟ, ᱠᱟᱹᱢᱤ ᱠᱷᱚᱱᱟᱜ ᱵᱟᱧᱪᱟᱜᱼᱟ᱾ ᱟᱫᱚ ᱵᱟᱹᱦᱩ ᱵᱟᱹᱧ ᱟᱹᱜᱩ ᱫᱟᱲᱮᱭᱟᱠᱚ ᱠᱟᱱᱟ, ᱢᱚᱱᱮᱛᱮ ᱥᱚᱠᱛᱚᱭ ᱟᱹᱲᱤᱥᱚᱜᱼᱟ ᱯᱟᱞᱮᱫ ᱤᱧ ᱟᱭᱳ᱾ ᱟᱫᱚ ᱵᱟᱭ ᱢᱤᱛᱟᱹᱧᱟ ᱪᱮᱫ ᱦᱚᱸ ᱵᱟᱪᱚ᱾ ᱟᱨ ᱠᱟᱹᱢᱤ ᱠᱚᱨᱮ ᱫᱚ ᱛᱤᱱ ᱡᱚᱠᱷᱚᱱ ᱮᱢ ᱛᱟᱦᱮᱸ ᱠᱚᱜ, ᱩᱱ ᱡᱚᱠᱷᱚᱱ ᱫᱚ ᱵᱟᱹᱧ ᱫᱮᱠᱷᱟᱣ ᱢᱮᱭᱟ ᱜᱟᱯᱟ ᱠᱷᱚᱱᱟᱜ ᱫᱚ᱾ ᱚᱱᱟ ᱯᱟᱞᱮᱫ, ᱚᱱᱟᱛᱮ ᱤᱭᱟᱹ ᱠᱚᱦᱚᱸ ᱵᱟᱠᱚ ᱠᱩᱥᱤᱭᱟᱹᱧ ᱠᱟᱱᱟ᱾ ᱢᱮᱱᱟ ᱠᱚ, "ᱱᱩᱠᱩ ᱚᱲᱟᱜ ᱮᱢ ᱥᱮᱱ ᱞᱮᱱᱠᱷᱟᱱ ᱫᱚ ᱛᱤᱱᱟᱹᱜ ᱪᱚ ᱱᱟᱜ ᱠᱚ ᱠᱟᱹᱢᱤ ᱦᱚᱪᱚᱣᱟ, ᱟᱭᱳ ᱦᱚᱸ ᱢᱤᱫ ᱞᱮᱛᱟᱲᱮ ᱠᱟᱹᱢᱤ ᱠᱟᱱᱟ ᱠᱚ᱾" ᱪᱮᱫ ᱭᱟ? ᱵᱟᱹᱦᱩ ᱫᱚ ᱚᱲᱟᱜ ᱨᱮᱜᱮᱧ ᱵᱷᱮᱡᱟᱭᱟ, ᱚᱲᱟᱜ ᱠᱟᱹᱢᱤ᱾ A few moments later. ᱟᱨ ᱛᱟᱵᱚᱱ ᱱᱤᱛᱚᱜ ᱫᱚ ᱦᱟᱸᱜ ᱟᱹᱭᱩᱵ ᱟᱠᱟᱱᱟ, ᱧᱤᱫᱟᱹ 9 ᱵᱟᱡᱮ ᱥᱟᱰᱮ ᱠᱟᱱᱟ᱾ ᱟᱨ ᱫᱟᱠᱟ ᱠᱚ ᱡᱚᱢ ᱵᱟᱲᱟ ᱠᱚᱢᱯᱞᱤᱴ ᱦᱩᱭ ᱟᱠᱟᱱᱟ, ᱠᱷᱟᱹᱞᱤ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱨ ᱛᱮᱦᱮᱧ ᱢᱟ ᱪᱮᱫ ᱤᱧ ᱢᱮᱛᱟ ᱯᱮᱭᱟ ᱛᱟᱵᱚᱱ, ᱛᱮᱦᱮᱧ ᱢᱟ ᱫᱤᱱ ᱜᱚᱴᱟ ᱚᱲᱟᱜ ᱠᱚᱨᱮ ᱜᱮ ᱱᱟᱦᱟᱜ ᱛᱟᱦᱮᱸ ᱦᱩᱭᱱᱟ ᱚᱱᱮ ᱚᱱᱠᱟ᱾ ᱟᱨ ᱯᱨᱮᱠᱴᱤᱥ ᱠᱚᱦᱚᱸ ᱠᱩᱨᱩᱢᱩᱴᱩ ᱪᱷᱩᱴᱟᱹᱣ ᱦᱩᱭ ᱟᱠᱟᱱᱟ, ᱱᱤᱛᱚᱜ ᱠᱷᱚᱱᱟᱜ ᱫᱚ ᱯᱩᱨᱟᱹᱯᱩᱨᱤ ᱠᱚᱱᱴᱤᱱᱤᱭᱩ ᱯᱨᱮᱠᱴᱤᱥ ᱦᱚᱸ ᱪᱷᱩᱴᱟᱹᱣ ᱦᱩᱭᱩᱜᱼᱟ᱾ ᱟᱨ ᱱᱤᱛᱚᱜ ᱢᱟ ᱱᱟᱦᱟᱜ ᱞᱤᱜᱽ ᱠᱚᱦᱚᱸ ᱥᱮᱴᱮᱨᱚᱜ ᱠᱟᱱᱟ, ᱟᱹᱰᱤ ᱜᱟᱱ ᱞᱤᱜᱽ ᱫᱚ ᱛᱟᱵᱚᱱ, ᱚᱠᱟᱛᱮ ᱚᱠᱟ ᱞᱤᱜᱽ ᱮᱢ ᱠᱷᱮᱞᱟ᱾ ᱟᱫᱚ ᱱᱟᱦᱟᱜ ᱟᱨᱚ ᱵᱷᱤᱰᱤᱭᱳ ᱠᱚ ᱱᱟᱦᱟᱜ ᱡᱚᱲᱟᱣ ᱯᱮ ᱛᱟᱦᱮᱱ ᱫᱚ ᱱᱟᱦᱟᱜ ᱵᱟᱲᱟᱭ ᱦᱚᱪᱚ ᱯᱮᱭᱟᱹᱧ ᱛᱟᱵᱚᱱ᱾ ᱟᱨ ᱵᱚᱞ ᱮᱱᱮᱡ ᱫᱚ ᱯᱩᱨᱟᱹᱯᱩᱨᱤ 12 ᱢᱟᱥ ᱯᱨᱮᱠᱴᱤᱥ ᱪᱷᱩᱴᱟᱹᱣ ᱨᱮ ᱛᱟᱦᱮᱸ ᱫᱚᱨᱠᱟᱨᱚᱜ ᱠᱟᱱᱟ᱾ ᱟᱨ ᱞᱤᱜᱽ ᱦᱩᱭᱮᱱ ᱵᱟᱝ ᱡᱟᱦᱟᱸ ᱦᱩᱭᱮᱱ, ᱯᱨᱮᱠᱴᱤᱥ ᱫᱚ ᱱᱤᱦᱟᱹᱛᱤ ᱫᱚᱨᱠᱟᱨ, ᱵᱟᱠᱷᱟᱱ ᱫᱚ ᱵᱟᱭ ᱜᱟᱱᱚᱜᱼᱟ ᱛᱟᱵᱚᱱ ᱱᱮᱛᱟᱨᱟᱜ ᱠᱚᱱᱴᱮᱥᱴ ᱫᱩᱱᱤᱭᱟᱹ ᱨᱮ᱾ ᱟᱫᱚ ᱚᱱᱮ ᱚᱱᱠᱟ ᱯᱨᱮᱠᱴᱤᱥ ᱦᱚᱸ ᱪᱷᱩᱴᱟᱹᱣ ᱦᱩᱭ ᱟᱠᱟᱱᱟ᱾ ᱟᱨ ᱪᱮᱫ ᱤᱧ ᱢᱮᱱᱟ, ᱵᱷᱤᱰᱤᱭᱳ ᱦᱚᱸ ᱡᱟᱹᱥᱛᱤ ᱵᱟᱹᱧ ᱞᱚᱢᱵᱟᱧ ᱢᱮᱱᱮᱫᱼᱟ᱾ ᱟᱨ ᱫᱩᱠ ᱨᱮᱱᱟᱜ ᱠᱟᱛᱷᱟ ᱦᱚᱸ ᱵᱟᱹᱧ ᱞᱟᱹᱭ ᱟᱠᱟᱫ ᱯᱮᱜᱮᱭᱟ, ᱟᱫᱚᱧ ᱞᱟᱹᱭ ᱛᱚᱨᱟ ᱧᱚᱜ ᱟᱯᱮᱭᱟ ᱱᱤᱛᱚᱜ᱾ ᱫᱩᱠ ᱨᱮᱱᱟᱜ ᱠᱟᱛᱷᱟ ᱫᱚ ᱛᱟᱵᱚᱱ ᱱᱚᱣᱟ ᱠᱟᱱᱟ, ᱦᱚᱞᱟ ᱤᱧᱟᱹᱜ ᱡᱟᱦᱟᱸ ᱱᱟᱣᱟ ᱟᱞᱵᱚᱢ ᱱᱟᱦᱟᱜ ᱜᱩᱰ ᱜᱩᱰ ᱥᱮᱨᱮᱧ ᱨᱤᱞᱤᱡᱽ ᱟᱠᱟᱫᱼᱟ, ᱚᱱᱟᱨᱮ ᱠᱚᱯᱤᱨᱟᱭᱤᱴ ᱠᱞᱮᱢ ᱛᱤᱧ ᱦᱮᱡ ᱟᱠᱟᱱᱟ᱾ ᱟᱹᱰᱤ ᱫᱩᱠᱮᱢ ᱵᱩᱡᱷᱟᱹᱣᱟ᱾ ᱟᱫᱚ ᱛᱮᱦᱮᱧ ᱫᱚᱧ ᱨᱤᱢᱩᱵᱷ ᱠᱮᱫᱼᱟ ᱛᱟᱵᱚᱱ, ᱢᱟᱱᱮ 24 ᱜᱷᱚᱱᱴᱟ ᱩᱛᱟᱹᱨ ᱛᱟᱦᱮᱸ ᱞᱮᱱᱟ ᱠᱚᱯᱤᱨᱟᱭᱤᱴ ᱠᱞᱮᱢ ᱚᱱᱟ ᱜᱩᱰ ᱜᱩᱰ ᱟᱞᱵᱚᱢ ᱵᱷᱤᱰᱤᱭᱳ ᱨᱮ᱾ ᱟᱨ ᱚᱱᱟ ᱠᱚᱯᱤᱨᱟᱭᱤᱴ ᱠᱞᱮᱢ ᱫᱚ ᱤᱧ ᱡᱟᱦᱟᱸ ᱚᱰᱤᱭᱳ ᱯᱞᱟᱴᱯᱷᱚᱨᱢ ᱨᱮ ᱱᱚᱣᱟ ᱜᱩᱰ ᱜᱩᱰ ᱥᱮᱨᱮᱧ ᱤᱧ ᱤᱭᱟᱹ ᱞᱟᱜᱼᱟ ᱛᱟᱦᱮᱸᱫ, ᱨᱮᱡᱤᱥᱴᱨᱮᱥᱚᱱ ᱞᱟᱜᱼᱟ ᱛᱟᱦᱮᱸᱫ, ᱚᱱᱟ ᱚᱰᱤᱭᱳ ᱯᱞᱟᱴᱯᱷᱚᱨᱢ ᱠᱷᱚᱱᱟᱜ ᱜᱮ ᱱᱟᱦᱟᱜ ᱪᱮᱫ ᱞᱮᱠᱟ ᱚᱠᱟ ᱟᱨᱦᱚᱸ ᱮᱴᱟᱜ ᱠᱳᱢᱯᱟᱱᱤ ᱪᱮ ᱪᱮᱫ, ᱤᱧ ᱢᱟ ᱱᱟᱦᱟᱜ ᱢᱤᱣᱡᱤᱠ ᱱᱳᱴ ᱨᱤᱧ ᱠᱚᱨᱟᱣ ᱠᱟᱜᱼᱟ ᱚᱰᱤᱭᱳ ᱯᱞᱟᱴᱯᱷᱚᱨᱢ ᱢᱟ, ᱟᱫᱚ ᱮᱴᱟᱜ ᱠᱳᱢᱯᱟᱱᱤ ᱪᱮ ᱚᱱᱟ ᱠᱳᱢᱯᱟᱱᱤ ᱜᱮ ᱟᱠᱚ ᱟᱠᱚ ᱪᱮᱫ ᱞᱮᱠᱟ ᱪᱚᱝ ᱮᱸᱰᱮ ᱠᱷᱚᱱᱟᱜ ᱜᱮ ᱦᱮᱡ ᱞᱮᱱᱟ ᱛᱟᱦᱮᱸᱫ᱾ ᱟᱫᱚ ᱚᱱᱟᱨᱮ ᱞᱤᱝᱠ ᱠᱚ ᱮᱢ ᱠᱟᱛᱮᱫ ᱱᱟᱦᱟᱜ ᱚᱱᱟ ᱫᱚ ᱨᱤᱢᱩᱵᱷ ᱟᱠᱟᱱᱟ᱾ ᱟᱫᱚ ᱱᱤᱛᱚᱜ ᱫᱚ ᱱᱟᱦᱟᱜ ᱪᱤᱱᱛᱟᱹ ᱵᱟᱹᱪᱩᱜᱼᱟ᱾ ᱟᱫᱚ ᱦᱚᱞᱟ ᱦᱮᱡ ᱮᱱ ᱠᱷᱟᱱᱤᱧ ᱟᱹᱰᱤ ᱡᱳᱨ ᱜᱤᱧ ᱪᱤᱱᱛᱟᱹ ᱜᱚᱫ ᱮᱱᱟ ᱛᱟᱵᱚᱱ, ᱢᱟᱱᱮ 24 ᱜᱷᱚᱱᱴᱟ ᱩᱛᱟᱹᱨ ᱛᱟᱦᱮᱱᱟ ᱪᱮ, ᱱᱟᱥᱮᱱᱟᱜ ᱫᱩᱠ ᱵᱩᱡᱷᱟᱹᱜ ᱜᱮᱭᱟ᱾ ᱟᱫᱚ ᱴᱷᱤᱠ ᱜᱮᱭᱟ ᱛᱟᱵᱚᱱ, ᱟᱨ ᱪᱮᱫ ᱤᱧ ᱢᱮᱱᱟ, ᱱᱤᱛᱚᱜ ᱡᱟᱹᱯᱤᱫ ᱦᱩᱭᱩᱜᱼᱟ, ᱨᱮᱥᱴ ᱦᱩᱭᱩᱜᱼᱟ ᱛᱟᱵᱚᱱ᱾ ᱟᱨᱦᱚᱸ ᱜᱟᱯᱟ ᱥᱮᱛᱟᱜ ᱯᱨᱮᱠᱴᱤᱥ ᱮᱱ ᱦᱩᱭᱩᱜᱼᱟ ᱯᱩᱨᱟᱹ, ᱢᱟᱱᱮ ᱡᱟᱦᱟᱸ ᱞᱮᱠᱟ ᱥᱮᱨᱮᱧ ᱤᱧ ᱨᱤᱞᱤᱡᱽ ᱟᱠᱟᱫ ᱛᱟᱵᱚᱱ, ᱢᱟᱱᱮ ᱜᱩᱰ ᱜᱩᱰ, ᱚᱱᱠᱟ ᱜᱮ ᱱᱤᱛᱚᱜ ᱯᱨᱮᱠᱴᱤᱥ ᱨᱮᱦᱚᱸ ᱯᱩᱨᱟᱹ ᱜᱩᱰ ᱜᱩᱰ ᱪᱷᱩᱴᱟᱹᱣ ᱦᱩᱭᱩᱜᱼᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸᱧ ᱢᱩᱪᱟᱹᱫ ᱠᱟᱜᱼᱟ᱾ ᱟᱨᱦᱚᱸ ᱱᱮᱠᱥᱴ ᱵᱷᱤᱰᱤᱭᱳ, ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱱᱟᱜ ᱵᱚ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾